ᱢᱮᱱᱟᱜᱼᱟ᱾ ᱮᱴᱟᱜ ᱠᱚᱫᱚ ᱫᱷᱚᱨᱚᱢ ᱧᱩᱛᱩᱢ ᱛᱮ ᱢᱟᱲᱟᱝ ᱠᱚ ᱡᱟᱣᱨᱟᱜ ᱠᱟᱱᱟ, ᱵᱚᱸᱜᱟ ᱵᱩᱨᱩᱭᱮᱫᱼᱟ ᱠᱚ, ᱤᱱᱟᱹ ᱛᱟᱭᱚᱢ ᱵᱷᱳᱴ ᱨᱮᱭᱟᱜ ᱜᱮᱠᱚ ᱜᱟᱞᱢᱟᱨᱟᱣᱟ᱾ ᱦᱤᱱᱫᱩ ᱠᱚ ᱢᱚᱱᱫᱤᱨ ᱨᱮᱠᱚ ᱡᱟᱣᱨᱟᱜᱼᱟ, ᱡᱟᱣᱨᱟᱭᱮᱱ ᱵᱟᱫ ᱠᱚ ᱜᱟᱞᱢᱟᱨᱟᱣᱟ, ᱟᱵᱚ ᱫᱚ ᱵᱤᱡᱮᱯᱤ ᱯᱟᱨᱴᱤ ᱜᱮᱵᱚ ᱵᱷᱳᱴᱟᱭᱟ᱾ ᱢᱩᱥᱚᱞᱢᱟᱱ ᱠᱚ ᱢᱚᱥᱡᱤᱫ ᱨᱮᱠᱚ ᱡᱟᱣᱨᱟᱜᱼᱟ, ᱩᱱᱠᱩ ᱦᱚᱸᱠᱚ ᱜᱟᱞᱢᱟᱨᱟᱣᱟ, ᱟᱵᱚ ᱫᱚ ᱡᱟᱦᱟᱸᱭ ᱵᱤᱡᱮᱯᱤ ᱦᱟᱨᱟᱣᱮᱭᱟᱭ ᱩᱱᱤ ᱵᱚ ᱵᱷᱳᱴᱮᱭᱟ᱾ ᱠᱷᱨᱤᱥᱴᱟᱱ ᱠᱚᱦᱚᱸ ᱠᱚ ᱡᱟᱣᱨᱟᱜᱼᱟ ᱜᱤᱨᱡᱟᱹ ᱨᱮ, ᱵᱚᱸᱜᱟ ᱵᱩᱨᱩᱭᱟᱠᱚ, ᱤᱱᱟᱹ ᱛᱟᱭᱚᱢ ᱠᱚ ᱜᱟᱞᱢᱟᱨᱟᱣᱟ, ᱟᱵᱚ ᱫᱚ ᱠᱚᱝᱜᱨᱮᱥ ᱯᱟᱨᱴᱤ ᱵᱚ ᱵᱷᱳᱴᱟᱭᱟ᱾ ᱥᱟᱱᱛᱟᱲ ᱫᱚ ᱡᱟᱦᱮᱨ ᱨᱮᱠᱚ ᱡᱟᱣᱨᱟᱜᱼᱟ ᱢᱤᱢᱤᱫ ᱫᱷᱟᱣ, ᱟᱨ ᱦᱟᱺᱰᱤ ᱠᱚ ᱧᱩᱭᱟ, ᱵᱩᱞᱩᱜ ᱟᱠᱚ, ᱟᱨ ᱵᱷᱳᱴ ᱨᱮᱭᱟᱜ ᱫᱚ ᱵᱟᱠᱚ ᱜᱟᱞᱢᱟᱨᱟᱣᱟ᱾ ᱵᱟᱠᱷᱟᱱ ᱠᱚ ᱢᱮᱱᱟ, ᱟᱵᱚ ᱫᱚ ᱚᱠᱚᱭ ᱵᱚ ᱵᱷᱳᱴᱮᱭᱟ? ᱟᱵᱚ ᱫᱚ ᱦᱟᱺᱰᱤ ᱴᱩᱠᱩᱡ ᱵᱚ ᱵᱷᱳᱴᱮᱭᱟ᱾ ᱛᱚ ᱫᱷᱚᱨᱚᱢ ᱧᱩᱛᱩᱢ ᱛᱮᱦᱚᱸ ᱮᱴᱟᱜ ᱠᱚᱫᱚ ᱡᱩᱢᱤᱫ ᱠᱟᱛᱮ, ᱨᱟᱡᱽᱱᱤᱛᱤ ᱥᱟᱞᱟᱜ ᱥᱟᱹᱜᱟᱹᱭ ᱛᱚᱞ ᱠᱟᱛᱮ ᱟᱠᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱠᱚ ᱡᱤᱛᱠᱟᱹᱨᱮᱜᱼᱟ᱾ ᱟᱵᱚ ᱫᱚ ᱱᱤᱛ ᱦᱟᱹᱵᱤᱡ ᱵᱟᱵᱚ ᱪᱮᱫ ᱠᱮᱜᱼᱟ᱾ ᱟᱨᱦᱚᱸ ᱢᱤᱫᱴᱟᱝ ᱡᱮᱛᱮ ᱠᱷᱚᱡ ᱢᱟᱨᱟᱝ ᱫᱟᱲᱮ ᱢᱮᱱᱟᱜᱼᱟ ᱟᱵᱚᱣᱟᱜ, ᱟᱹᱛᱩ ᱟᱹᱛᱩ ᱨᱮ ᱢᱟᱹᱡᱷᱤ ᱯᱟᱨᱜᱟᱱᱟ ᱵᱮᱵᱚᱥᱛᱷᱟ᱾ ᱢᱟᱱᱮ ᱡᱮᱛᱮ ᱟᱹᱛᱩ ᱨᱮᱜᱮ ᱡᱮᱭᱥᱮ ᱠᱞᱟᱵᱽ ᱪᱮ ᱥᱚᱝᱜᱚᱴᱷᱚᱱ ᱵᱮᱱᱟᱜᱼᱟ, ᱤᱱᱟᱹᱠᱷᱟᱱ ᱚᱱᱟ ᱨᱤᱱᱤᱡ ᱢᱤᱫᱴᱟᱝ ᱯᱨᱮᱥᱤᱰᱮᱱᱴ ᱮ ᱛᱟᱦᱮᱱᱟ, ᱵᱷᱟᱭᱤᱥ ᱯᱨᱮᱥᱤᱰᱮᱱᱴ, ᱥᱮᱠᱨᱮᱴᱟᱨᱤ, ᱠᱚᱢᱤᱴᱤ᱾ ᱛᱚ ᱟᱵᱚ ᱟᱹᱛᱩ ᱨᱤᱱᱤᱡ ᱯᱨᱮᱥᱤᱰᱮᱱᱴ ᱫᱚ ᱠᱟᱱᱟᱭ ᱢᱟᱹᱡᱷᱤ ᱦᱟᱲᱟᱢ᱾ ᱟᱫᱚ ᱢᱟᱹᱡᱷᱤ ᱦᱟᱲᱟᱢ ᱤᱧᱡᱤᱱ ᱪᱮ ᱦᱮᱰᱢᱟᱥᱴᱚᱨ ᱪᱮ ᱯᱨᱮᱥᱤᱰᱮᱱᱴ ᱦᱩᱱᱟᱹᱝ ᱱᱚᱣᱟ ᱠᱚᱭ ᱵᱩᱡᱷᱟᱹᱣ ᱠᱷᱟᱱ, ᱩᱱᱤ ᱜᱮᱛᱚ ᱡᱮᱛᱮ ᱦᱚᱲᱮ ᱡᱩᱢᱤᱫ ᱠᱚᱣᱟ ᱟᱹᱛᱩ ᱨᱤᱱ᱾ ᱢᱟᱱ ᱞᱤᱭᱟ ᱵᱟᱝᱜᱟᱞ ᱨᱮ 5 ᱞᱟᱠᱷ ᱥᱟᱱᱛᱟᱲ ᱟᱹᱛᱩ ᱪᱮ ᱴᱚᱞᱟ ᱢᱮᱱᱟᱜᱼᱟ, 5 ᱞᱟᱠᱷ ᱢᱟᱹᱡᱷᱤ ᱦᱟᱲᱟᱢ ᱢᱮᱱᱟᱜ ᱠᱚᱣᱟ᱾ ᱱᱚᱣᱟ ᱠᱟᱛᱷᱟ ᱠᱚ ᱵᱩᱡᱷᱟᱹᱣ ᱞᱮᱠᱷᱟᱱ ᱡᱮ ᱟᱵᱚ ᱵᱷᱟᱨᱚᱛ ᱥᱚᱨᱠᱟᱨ ᱪᱮᱫᱟᱜ ᱫᱷᱚᱨᱚᱢ ᱢᱟᱱᱚᱛ ᱵᱟᱭ ᱮᱢᱟ ᱵᱚ ᱠᱟᱱᱟ, ᱪᱮᱫᱟᱜ ᱟᱵᱚᱣᱟᱜ ᱵᱷᱟᱥᱟ ᱛᱮ ᱚᱞ ᱯᱟᱲᱦᱟᱣ ᱵᱟᱭ ᱦᱩᱭᱩᱜ ᱠᱟᱱᱟ, ᱪᱮᱫᱟᱜ ᱟᱵᱚᱨᱮᱱ ᱚᱞᱚᱜ ᱯᱟᱲᱦᱟᱜ ᱜᱤᱫᱽᱨᱟᱹ ᱱᱚᱠᱨᱤ ᱵᱟᱠᱚ ᱧᱟᱢᱮᱜᱼᱟ, ᱪᱮᱫᱟᱜ ᱟᱵᱚᱣᱟᱜ ᱦᱟᱥᱟ ᱫᱤᱠᱩ ᱠᱚ ᱨᱮᱡ ᱵᱚᱱ ᱠᱟᱱᱟ᱾ ᱛᱚ ᱱᱩᱠᱩ ᱢᱟᱹᱡᱷᱤ ᱦᱟᱲᱟᱢ ᱜᱮ ᱦᱩᱱᱟᱹᱝ ᱟᱹᱛᱩ ᱟᱹᱛᱩ ᱨᱮᱠᱚ ᱢᱤᱴᱤᱝᱟ᱾ ᱤᱧ ᱥᱟᱞᱠᱷᱟᱱ ᱢᱩᱨᱢᱩ ᱫᱚ ᱱᱚᱝᱠᱟ ᱢᱤᱴᱤᱝ ᱵᱟᱭ ᱞᱟᱹᱠᱛᱤᱜᱼᱟ᱾ ᱱᱩᱠᱩ ᱢᱟᱹᱡᱷᱤ ᱦᱟᱲᱟᱢ ᱠᱚ ᱢᱤᱴᱤᱝ ᱞᱮᱠᱷᱟᱱ ᱜᱮᱛᱚ ᱞᱟᱠᱷ ᱞᱟᱠᱷ ᱦᱚᱲ ᱵᱚ ᱡᱟᱣᱨᱟᱜᱼᱟ, ᱦᱮᱸ ᱪᱮ ᱵᱟᱝ ᱜᱮ? ᱟᱫᱚ ᱱᱩᱠᱩ ᱫᱚ ᱵᱟᱠᱚ ᱢᱤᱴᱤᱝ ᱫᱟᱲᱮᱭᱟᱜᱼᱟ, ᱪᱮ ᱠᱚ ᱢᱤᱴᱤᱝ ᱫᱟᱲᱮᱭᱟᱜᱼᱟ? ᱢᱟᱥᱮ ᱞᱟᱹᱭ ᱯᱮ᱾ ᱵᱟᱠᱚ ᱢᱤᱴᱤᱝ ᱫᱟᱲᱮᱭᱟᱜᱼᱟ᱾ ᱱᱩᱠᱩ ᱢᱟᱹᱨᱩᱵ ᱯᱟᱹᱴᱤ ᱠᱟᱱᱟ ᱠᱚ, ᱥᱚᱠᱛᱚ ᱠᱚ ᱧᱩᱭᱟᱠᱚ, ᱵᱩᱞ ᱠᱚᱜᱼᱟ, ᱫᱟᱢᱯᱟ ᱫᱟᱬᱟᱱ᱾ ᱟᱨ ᱚᱱᱟᱛᱮ ᱥᱚᱢᱟᱡᱽ ᱜᱩᱡᱩᱜ ᱠᱟᱱᱟ᱾ ᱪᱮᱫ ᱯᱮ ᱢᱮᱱᱮᱜᱼᱟ, ᱱᱩᱠᱩ ᱵᱚ ᱵᱚᱫᱚᱞ ᱠᱚᱣᱟ ᱪᱮ ᱵᱟᱝ ᱜᱮ? ᱚᱞᱚᱜ ᱯᱟᱲᱦᱟᱣ ᱦᱚᱲ ᱥᱩᱨᱩᱜ ᱯᱮ, ᱟᱨ ᱵᱟᱝᱠᱷᱟᱱ ᱟᱨ ᱢᱤᱫᱴᱟᱝ ᱜᱷᱚᱴᱚᱱᱟᱧ ᱞᱟᱹᱭ ᱟᱯᱮ ᱠᱟᱱᱟ, ᱠᱟᱹᱦᱱᱤ ᱫᱚ ᱵᱟᱝᱟ, ᱥᱟᱹᱨᱤᱭᱟᱜ ᱠᱟᱱᱟ᱾ ᱡᱷᱟᱲᱠᱷᱚᱸᱰ ᱨᱮᱭᱟᱜ ᱜᱷᱚᱴᱚᱱᱟ᱾ ᱱᱤᱛ ᱢᱤᱫ ᱪᱟᱸᱫᱚ ᱠᱷᱚᱡ ᱠᱟᱹᱡ ᱜᱮ ᱰᱷᱮᱨ ᱦᱩᱭ ᱟᱠᱟᱱᱟ᱾ ᱱᱚᱣᱟ ᱵᱮᱥ ᱥᱟᱺᱦᱤᱡ ᱟᱸᱡᱚᱢ ᱯᱮ ᱟᱨ ᱵᱩᱡᱷᱟᱹᱣ ᱯᱮ᱾ ᱱᱚᱜᱼᱚ ᱱᱚᱰᱮ ᱜᱮ ᱟᱵᱚᱣᱟᱜ ᱡᱤᱣᱤᱫᱚᱜ ᱟᱨ ᱜᱩᱡᱩᱜ, ᱡᱤᱛᱠᱟᱹᱨᱚᱜ ᱟᱨ ᱯᱟᱹᱰᱩ ᱯᱩᱴᱩᱨᱚᱜ ᱨᱮᱭᱟᱜ ᱠᱟᱹᱦᱱᱤ ᱢᱮᱱᱟᱜᱼᱟ᱾ ᱡᱷᱟᱲᱠᱷᱚᱸᱰ ᱥᱚᱨᱠᱟᱨ, ᱡᱮᱮᱢᱮᱢ ᱦᱮᱢᱟᱱᱛ ᱥᱚᱨᱮᱱ ᱥᱚᱨᱠᱟᱨ ᱰᱤᱥᱮᱢᱵᱚᱨ ᱢᱟᱹᱦᱱᱟᱹ ᱨᱮ ᱢᱤᱫᱴᱟᱝ ᱱᱤᱭᱚᱢᱮ ᱡᱟᱹᱨᱤ ᱠᱮᱜᱼᱟ ᱡᱮ ᱡᱮᱛᱮ ᱡᱤᱞᱟᱹ ᱨᱮᱜᱮ ᱵᱤᱦᱟᱨ ᱨᱮᱭᱟᱜ ᱵᱷᱟᱥᱟ, ᱢᱟᱭᱛᱷᱤᱞᱤ, ᱵᱷᱳᱡᱽᱯᱩᱨᱤ, ᱢᱟᱜᱷᱤ, ᱟᱝᱜᱤᱠᱟ, ᱱᱚᱣᱟ ᱠᱚᱫᱚ ᱵᱤᱦᱟᱨᱤ ᱵᱷᱟᱥᱟ ᱠᱟᱱᱟ, ᱡᱮ ᱱᱚᱣᱟ ᱵᱷᱟᱥᱟ ᱠᱚ ᱡᱟᱦᱟᱸᱭ ᱠᱚ ᱵᱟᱰᱟᱭᱟ, ᱩᱱᱠᱩ ᱱᱚᱠᱨᱤ ᱠᱚ ᱧᱟᱢᱟ᱾ ᱤᱱᱟᱹᱠᱷᱟᱱ ᱫᱷᱟᱱᱵᱟᱫᱽ ᱟᱨ ᱵᱳᱠᱟᱨᱳ ᱵᱟᱨᱭᱟ ᱡᱤᱞᱟᱹ ᱢᱮᱱᱟᱜᱼᱟ᱾ ᱱᱚᱣᱟ ᱵᱟᱨᱭᱟ ᱡᱤᱞᱟᱹ ᱨᱮᱫᱚ ᱟᱹᱰᱤ ᱥᱟᱸᱜᱮ ᱠᱩᱬᱵᱤ ᱢᱟᱦᱛᱚ ᱟᱨ ᱥᱟᱱᱛᱟᱲ ᱢᱮᱱᱟᱜ ᱠᱚᱣᱟ᱾ ᱟᱫᱚ ᱠᱩᱬᱵᱤ ᱢᱟᱦᱛᱚ ᱫᱚ ᱟᱹᱛᱩ ᱟᱹᱛᱩ ᱨᱮᱠᱚ ᱵᱤᱪᱟᱹᱨ ᱠᱮᱜᱼᱟ ᱡᱮ ᱱᱚᱣᱟ ᱵᱤᱦᱟᱨᱤ ᱵᱷᱟᱥᱟ ᱛᱮ ᱡᱩᱫᱤ ᱱᱚᱠᱨᱤ ᱧᱟᱢᱚᱜᱼᱟ, ᱤᱱᱟᱹᱠᱷᱟᱱ ᱢᱟ ᱫᱷᱟᱱᱵᱟᱫᱽ ᱵᱳᱠᱟᱨᱳ ᱨᱮ ᱡᱮᱛᱮ ᱵᱤᱦᱟᱨᱤ ᱦᱮᱡ ᱠᱟᱛᱮ ᱱᱚᱠᱨᱤ ᱠᱚ ᱤᱫᱤ ᱡᱚᱝᱟ, ᱟᱨ ᱟᱵᱚᱨᱮᱱ ᱠᱩᱬᱵᱤ ᱜᱤᱫᱽᱨᱟᱹ ᱫᱚ ᱱᱩᱠᱩ ᱢᱟ ᱱᱚᱠᱨᱤ ᱜᱮ ᱵᱟᱠᱚ ᱧᱟᱢᱟ ᱚᱞ ᱯᱟᱲᱦᱟᱣ ᱠᱟᱛᱮ᱾ ᱤᱱᱟᱹᱠᱷᱟᱱ ᱟᱹᱛᱩ ᱟᱹᱛᱩ ᱨᱮ ᱚᱞᱚᱜ ᱯᱟᱲᱦᱟᱜ ᱦᱚᱲ ᱠᱚ ᱵᱤᱪᱟᱹᱨ ᱠᱮᱜᱼᱟ, ᱠᱤ ᱠᱚᱨᱛᱮ ᱦᱚᱵᱮ? ᱤᱱᱟᱹᱠᱷᱟᱱ ᱠᱚ ᱯᱷᱟᱭᱥᱞᱟ ᱠᱮᱜᱼᱟ, ᱢᱟᱭᱛᱷᱤᱞᱤ, ᱵᱷᱳᱡᱽᱯᱩᱨᱤ, ᱟᱝᱜᱤᱠᱟ ᱵᱷᱟᱥᱟᱠᱮ ᱦᱟᱴᱟᱛᱮ ᱦᱚᱵᱮ, ᱵᱷᱟᱜᱟᱛᱮ ᱦᱚᱵᱮ, ᱱᱟᱭᱞᱮ ᱟᱢᱟᱫᱮᱨ ᱪᱷᱟᱭᱞᱟᱨᱟᱠᱮ ᱪᱟᱠᱨᱤ ᱳᱨᱟ ᱯᱟᱵᱮᱠ ᱱᱟᱭ᱾ ᱛᱟᱭᱚᱢ ᱵᱟᱹᱠᱤ ᱦᱚᱲ ᱠᱚ ᱞᱟᱹᱭᱟᱫ ᱠᱚᱣᱟ, ᱟᱥᱚ ᱟᱥᱚ ᱜᱟᱸᱭᱮᱨ ᱞᱳᱠ ᱟᱥᱚ, ᱠᱚᱛᱷᱟᱴᱟ ᱵᱩᱡᱷᱚ, ᱵᱤᱦᱟᱨᱤ ᱵᱟᱦᱟᱨᱤ ᱵᱷᱟᱥᱟ ᱡᱩᱫᱤ ᱟᱢᱟᱫᱮᱨ ᱡᱤᱞᱟᱭ ᱟᱥᱮ ᱡᱟᱵᱮ, ᱟᱨ ᱳᱭ ᱵᱷᱟᱥᱟ ᱫᱣᱟᱨᱟ ᱪᱟᱠᱨᱤ ᱵᱟᱦᱟᱨᱤᱭᱟ ᱞᱳᱠᱨᱟ ᱱᱤ ᱱᱮᱵᱮ, ᱛᱟᱦᱞᱮ ᱟᱢᱟᱫᱮᱨ ᱪᱷᱟᱭᱞᱟᱨᱟ ᱵᱮᱠᱟᱨ ᱦᱚᱭᱮ ᱡᱟᱵᱮ᱾ ᱛᱟᱭᱚᱢ 30 ᱡᱟᱱᱩᱣᱟᱨᱤ 2022, 3 ᱞᱟᱠᱷ ᱦᱚᱲ ᱫᱷᱟᱱᱵᱟᱫᱽ ᱠᱷᱚᱡ ᱵᱳᱠᱟᱨᱳ ᱨᱳᱰ ᱨᱮᱠᱚ ᱟᱬᱜᱚᱭᱮᱱᱟ, ᱦᱟᱲᱟᱢ ᱵᱩᱰᱷᱤ ᱜᱤᱫᱽᱨᱟᱹ ᱯᱤᱫᱽᱨᱟᱹ ᱡᱮᱛᱮ ᱦᱚᱲ᱾ ᱚᱛ ᱛᱮᱠᱚ ᱥᱮᱱ ᱮᱱᱟ, ᱥᱟᱭᱠᱚᱞ ᱛᱮ, ᱥᱟᱜᱟᱲ ᱜᱟᱹᱰᱤ ᱛᱮ, ᱛᱤᱱ ᱪᱟᱠᱟ, ᱪᱟᱨ ᱪᱟᱠᱟ, ᱡᱟᱦᱟᱸᱭ ᱡᱟᱦᱟᱸ ᱞᱮᱠᱟᱭ ᱫᱟᱲᱮᱭᱟᱜ, ᱡᱮᱛᱮ ᱟᱹᱛᱩ ᱨᱤᱱ ᱦᱚᱲ ᱠᱚ ᱥᱮᱱ ᱮᱱᱟ᱾ ᱚᱱᱟ ᱟᱹᱛᱩ ᱠᱚᱨᱮ ᱜᱮ ᱥᱟᱱᱛᱟᱲ ᱦᱚᱸ ᱵᱟᱨᱟᱵᱟᱨᱤ ᱠᱚ ᱢᱮᱱᱟᱜ ᱠᱚᱣᱟ᱾ ᱥᱟᱱᱛᱟᱲ ᱪᱤᱞᱤ ᱦᱚᱸ ᱵᱟᱠᱚ ᱥᱮᱱ ᱞᱮᱱᱟ, ᱪᱤᱞᱤ ᱦᱚᱸ ᱵᱟᱠᱚ ᱥᱮᱱ ᱞᱮᱱᱟ᱾ ᱤᱱᱟᱹᱠᱷᱟᱱ ᱤᱧᱤᱧ ᱠᱩᱞᱤ ᱠᱮᱫ ᱠᱚᱣᱟ, ᱟᱪᱪᱷᱟ, ᱠᱩᱬᱵᱤ ᱵᱟᱠᱚ ᱥᱮᱱ ᱮᱱᱟ, ᱥᱟᱱᱛᱟᱲ ᱪᱮᱫᱟᱜ ᱵᱟᱯᱮ ᱥᱮᱱ ᱞᱮᱱᱟ? ᱟᱫᱚ ᱥᱟᱱᱛᱟᱲ ᱫᱚᱠᱚ ᱢᱮᱱᱮᱜᱼᱟ, ᱟᱞᱮᱭᱟᱜ ᱢᱟ ᱟᱹᱛᱩ ᱟᱹᱛᱩ ᱨᱮ ᱢᱟᱹᱡᱷᱤ ᱦᱟᱲᱟᱢ, ᱡᱚᱜᱽ ᱢᱟᱹᱡᱷᱤ ᱟᱨ ᱯᱟᱨᱟᱱᱤᱠ, ᱜᱚᱰᱮᱛ, ᱱᱟᱭᱠᱮ ᱜᱮᱛᱚ ᱠᱚ ᱵᱤᱪᱟᱹᱨᱟ᱾ ᱟᱨ ᱠᱩᱬᱵᱤ ᱠᱚᱨᱮᱱ ᱫᱚ ᱢᱟᱹᱡᱷᱤ ᱦᱟᱲᱟᱢ, ᱡᱚᱜᱽ ᱢᱟᱹᱡᱷᱤ, ᱱᱟᱭᱠᱮ ᱵᱟᱹᱱᱩᱜ ᱠᱚᱣᱟ᱾ ᱠᱩᱬᱵᱤ ᱫᱚ ᱚᱞᱚᱜ ᱯᱟᱲᱦᱟᱜ ᱦᱚᱲ ᱠᱚ ᱵᱤᱪᱟᱹᱨ ᱠᱮᱜᱼᱟ ᱟᱨ ᱠᱚ ᱵᱤᱪᱟᱹᱨ ᱧᱟᱢ ᱠᱮᱜᱼᱟ, ᱪᱟᱹᱠᱨᱤ ᱵᱟᱪᱟᱛᱮ ᱦᱚᱵᱮ, ᱨᱟᱡᱽ ᱵᱟᱪᱟᱛᱮ ᱦᱚᱵᱮ, ᱡᱤᱞᱟ ᱵᱟᱪᱟᱛᱮ ᱦᱚᱵᱮ, ᱟᱢᱟᱫᱮᱨ ᱮᱭ ᱫᱤᱥᱚᱢ ᱦᱟᱥᱟ ᱵᱷᱟᱥᱟ ᱵᱟᱪᱟᱛᱮ ᱦᱚᱵᱮ᱾ ᱚᱰᱚᱠ ᱮᱱᱟ ᱠᱚ ᱨᱳᱰ ᱨᱮ᱾ ᱥᱟᱱᱛᱟᱲ ᱫᱚ ᱡᱮᱛᱮ ᱟᱹᱛᱩ ᱨᱮ ᱢᱟᱹᱡᱷᱤ ᱯᱟᱨᱜᱟᱱᱟ ᱵᱮᱵᱚᱥᱛᱷᱟ ᱨᱮᱱ ᱦᱚᱲ ᱢᱮᱱᱟᱜ ᱠᱚᱣᱟ, ᱞᱮᱠᱤᱱ ᱱᱩᱠᱩ ᱫᱚ ᱵᱟᱠᱚ ᱵᱤᱪᱟᱹᱨ ᱫᱟᱲᱮᱭᱟᱜᱼᱟ᱾ ᱢᱮᱱ ᱨᱮᱭᱟᱜ ᱫᱚ, ᱡᱟᱦᱟᱸᱭ ᱠᱩᱬᱵᱤ ᱥᱚᱢᱟᱡᱽ ᱨᱮ ᱢᱟᱹᱡᱷᱤ ᱯᱟᱨᱜᱟᱱᱟ ᱵᱮᱵᱚᱥᱛᱷᱟ ᱵᱟᱹᱱᱩᱜᱼᱟ, ᱩᱱᱠᱩ ᱫᱚ ᱚᱞ ᱯᱟᱲᱦᱟᱣ ᱦᱚᱲ ᱠᱚ ᱵᱤᱪᱟᱹᱨ ᱠᱮᱜᱼᱟ, ᱨᱳᱰ ᱨᱮᱠᱚ ᱟᱬᱜᱚᱭᱮᱱᱟ᱾ ᱟᱨ ᱡᱟᱦᱟᱸ ᱥᱟᱱᱛᱟᱲ ᱟᱹᱛᱩ ᱨᱮ ᱢᱟᱹᱡᱷᱤ ᱯᱟᱨᱜᱟᱱᱟ ᱵᱮᱵᱚᱥᱛᱷᱟ ᱨᱮᱱ ᱟᱹᱭᱩᱨᱤᱭᱟᱹ ᱢᱮᱱᱟᱜ ᱠᱚᱣᱟ, ᱩᱱᱠᱩ ᱫᱚ ᱵᱟᱠᱚ ᱵᱤᱪᱟᱹᱨ ᱫᱟᱲᱮᱭᱟᱜᱼᱟ᱾ ᱟᱫᱚ ᱱᱚᱣᱟ ᱜᱮ ᱤᱧᱤᱧ ᱧᱮᱞ ᱧᱟᱢᱮᱫᱼᱟ ᱡᱮ ᱯᱩᱨᱟᱹ ᱵᱷᱟᱨᱚᱛ ᱟᱹᱫᱤᱵᱟᱹᱥᱤ ᱥᱟᱱᱛᱟᱲ ᱟᱹᱛᱩ ᱨᱮᱫᱚ ᱢᱟᱹᱡᱷᱤ ᱯᱟᱨᱜᱟᱱᱟ ᱵᱮᱵᱚᱥᱛᱷᱟ ᱨᱮᱱ ᱢᱮᱱᱟᱜ ᱠᱚᱣᱟ, ᱞᱮᱠᱤᱱ ᱱᱚᱣᱟ ᱵᱤᱪᱟᱹᱨ ᱞᱟᱹᱜᱤᱫ ᱫᱚ ᱵᱟᱝᱟ᱾ ᱱᱩᱠᱩ ᱫᱚ ᱦᱚᱲ ᱠᱚ ᱰᱟᱸᱰᱚᱢ ᱠᱚᱣᱟ ᱟᱨ ᱰᱟᱸᱰᱚᱢ ᱯᱩᱭᱥᱟᱹ ᱛᱮ ᱯᱟᱹᱣᱨᱟᱹ ᱠᱚ ᱧᱩᱭᱟ᱾ ᱱᱩᱠᱩ ᱫᱚ ᱦᱚᱲ ᱠᱚ ᱵᱟᱲ ᱠᱚᱣᱟ, ᱱᱩᱠᱩ ᱫᱚ ᱰᱟᱹᱱ ᱧᱩᱛᱩᱢ ᱛᱮ ᱦᱚᱲ ᱠᱚ ᱜᱚᱡ ᱠᱚᱣᱟ᱾ ᱟᱨ ᱱᱩᱠᱩ ᱫᱚ ᱱᱚᱣᱟ ᱱᱟᱣᱟ ᱡᱩᱜᱽ ᱨᱮᱭᱟᱜ ᱱᱟᱣᱟ ᱠᱳᱨᱳᱱᱟ ᱵᱤᱢᱟᱨᱤ, ᱱᱚᱣᱟ ᱨᱮᱭᱟᱜ ᱨᱟᱱ ᱫᱚ ᱵᱟᱠᱚ ᱵᱟᱰᱟᱭᱟ᱾ ᱱᱩᱠᱩ ᱢᱟᱹᱡᱷᱤ ᱯᱟᱨᱜᱟᱱᱟ ᱵᱮᱵᱚᱥᱛᱷᱟ ᱨᱮᱱ ᱦᱚᱲ ᱫᱚ ᱢᱟᱨᱮ ᱰᱟᱠᱛᱟᱨ ᱠᱟᱱᱟ ᱠᱚ, ᱢᱟᱨᱮ ᱵᱤᱢᱟᱨᱤ ᱜᱮᱠᱚ ᱵᱟᱰᱟᱭᱟ᱾ ᱱᱤᱛᱟᱜ ᱵᱷᱳᱴ ᱵᱤᱢᱟᱨᱤ, ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱨᱮᱭᱟᱜ ᱵᱤᱢᱟᱨᱤ, ᱱᱚᱣᱟ ᱨᱮᱭᱟᱜ ᱨᱟᱱ ᱱᱩᱠᱩ ᱴᱷᱮᱱ ᱵᱟᱹᱱᱩᱜᱼᱟ᱾ ᱟᱫᱚ ᱵᱚᱭᱦᱟ ᱟᱨ ᱢᱤᱥᱤ ᱠᱚ, ᱤᱧ ᱥᱮᱫ ᱠᱷᱚᱡ ᱱᱚᱣᱟ ᱜᱮ ᱢᱩᱞ ᱠᱟᱛᱷᱟ, ᱡᱩᱫᱤ ᱵᱟᱧᱪᱟᱜ ᱥᱟᱱᱟᱭᱮᱫ ᱵᱚᱣᱟ, ᱟᱵᱚᱨᱮᱱ ᱜᱤᱫᱽᱨᱟᱹ ᱯᱤᱫᱽᱨᱟᱹ ᱠᱚ ᱵᱟᱧᱪᱟᱣ ᱥᱟᱱᱟᱭᱮᱫ ᱵᱚᱣᱟ, ᱤᱱᱟᱹᱠᱷᱟᱱ ᱡᱩᱢᱤᱫᱚᱜ ᱦᱩᱭᱩᱜᱼᱟ᱾ ᱟᱨ ᱡᱩᱢᱤᱫᱚᱜ ᱥᱟᱱᱟᱭᱮᱫ ᱵᱚ ᱠᱷᱟᱱ ᱥᱚᱢᱟᱡᱽ ᱨᱮ ᱥᱩᱫᱷᱟᱹᱨ ᱟᱹᱜᱩ ᱛᱮ ᱦᱩᱭᱩᱜᱼᱟ᱾ ᱛᱟᱨᱯᱚᱨᱮ ᱱᱤᱭᱟᱹ ᱦᱤᱡᱩᱜᱼᱟ᱾ ᱟᱨ ᱦᱚᱲᱮᱢ ᱧᱮᱞ ᱠᱚᱣᱟ᱾ ᱨᱟᱡᱟ ᱨᱟᱢ ᱢᱳᱦᱚᱱ ᱨᱟᱭᱟᱜ ᱠᱟᱛᱷᱟᱧ ᱞᱟᱹᱭᱮᱫ ᱠᱚ ᱵᱟᱝ ᱫᱚ? ᱟᱵᱚ ᱟᱹᱫᱤᱵᱟᱹᱥᱤ ᱫᱚ ᱟᱨᱦᱚᱸ ᱢᱤᱫᱴᱟᱝ ᱤᱛᱤᱦᱟᱥ ᱠᱟᱛᱷᱟ ᱛᱷᱚᱲᱟᱧ ᱞᱟᱹᱭ ᱟᱯᱮᱭᱟ᱾ 200 ᱥᱟᱞ ᱢᱟᱲᱟᱝ ᱦᱤᱱᱫᱩ ᱥᱚᱢᱟᱡᱽ ᱨᱮ, ᱟᱵᱚ ᱫᱚ 200 ᱥᱟᱞ ᱵᱚ ᱛᱟᱭᱚᱢ ᱟᱠᱟᱱᱟ᱾ ᱦᱤᱱᱫᱩ ᱥᱚᱢᱟᱡᱽ ᱨᱮ ᱠᱚᱲᱟᱭ ᱜᱚᱡ ᱞᱮᱱᱠᱷᱟᱱ ᱟᱡ ᱵᱟᱹᱦᱩ ᱫᱚ ᱡᱤᱣᱤᱫ ᱛᱮᱜᱮ ᱠᱚᱲᱟ ᱡᱟᱦᱟᱸ ᱨᱮᱠᱚ ᱨᱟᱯᱟᱜ ᱮᱭᱟ ᱚᱸᱰᱮ ᱠᱚ ᱰᱷᱟᱠᱟ ᱜᱚᱡᱮ ᱛᱟᱦᱮᱸᱫ᱾ ᱱᱚᱣᱟ ᱠᱚ ᱧᱩᱛᱩᱢ ᱞᱟᱜᱼᱟ ᱥᱚᱛᱤ ᱫᱚᱦᱚ ᱯᱨᱚᱛᱷᱟ᱾ ᱢᱟᱱᱮ ᱠᱚᱲᱟ ᱡᱩᱫᱤ ᱮᱠᱥᱤᱰᱮᱱᱴ ᱛᱮ ᱜᱚᱡ ᱮᱱᱟᱭ, ᱮᱱ ᱨᱮᱦᱚᱸ ᱟᱡ ᱵᱟᱹᱦᱩ ᱫᱚ ᱩᱱᱤ ᱥᱟᱞᱟᱜ ᱡᱤᱣᱤᱫ ᱛᱮᱜᱮ ᱠᱚ ᱰᱷᱟᱠᱟ ᱜᱚᱡᱮᱭᱟ᱾ ᱟᱨ ᱵᱟᱨᱭᱟ ᱦᱩᱰᱤᱧ ᱦᱩᱰᱤᱧ ᱜᱤᱫᱽᱨᱟᱹ ᱢᱮᱱᱟᱜ ᱠᱤᱱᱟ ᱢᱟᱱ ᱞᱚ, ᱛᱚ ᱟᱡ ᱵᱟᱹᱦᱩ, ᱢᱟᱱᱮ ᱩᱱᱤ ᱜᱤᱫᱽᱨᱟᱹ ᱠᱤᱱᱤᱡ ᱟᱭᱳᱭ ᱛᱟᱦᱮᱸ ᱠᱚᱜ ᱠᱷᱟᱱ ᱩᱱᱤ ᱛᱚᱭ ᱧᱮᱞ ᱦᱟᱨᱟ ᱠᱤᱱᱟ᱾ ᱞᱮᱠᱤᱱ ᱚᱱᱟ ᱥᱚᱢᱟᱡᱽ ᱨᱮ, ᱵᱟᱝᱜᱟᱞᱤ ᱥᱚᱢᱟᱡᱽ ᱨᱮ ᱱᱚᱣᱟ ᱜᱮ ᱵᱮᱵᱚᱥᱛᱷᱟ ᱛᱟᱦᱮᱸ ᱠᱟᱱᱟ᱾ ᱟᱫᱚ ᱱᱤᱛ ᱡᱩᱫᱤ ᱱᱚᱣᱟ ᱵᱮᱵᱚᱥᱛᱷᱟ ᱛᱟᱦᱮᱱᱟ, ᱟᱯᱮᱭᱤᱡ ᱚᱲᱟᱜ ᱦᱚᱲ ᱦᱚᱸ ᱮᱠᱥᱤᱰᱮᱱᱴ ᱛᱮ ᱜᱚᱡ ᱮᱱᱟᱭ, ᱪᱮ ᱨᱩᱣᱟᱹ ᱛᱮ ᱦᱟᱥᱯᱟᱛᱟᱞ ᱨᱮ ᱜᱚᱡ ᱮᱱᱟᱭ, ᱪᱮ ᱫᱟᱨᱮ ᱠᱷᱚᱡ ᱧᱩᱨ ᱠᱟᱛᱮ ᱜᱚᱡ ᱮᱱᱟᱭ, ᱪᱮ ᱫᱟᱜ ᱨᱮ ᱩᱱᱩᱢ ᱜᱚᱡ ᱮᱱᱟᱭ, ᱪᱮ ᱵᱩᱞ ᱠᱟᱛᱮ ᱜᱚᱡ ᱮᱱᱟᱭ, ᱟᱨ ᱟᱯᱮ ᱠᱚ ᱴᱷᱮᱞᱟᱣ ᱜᱚᱡ ᱯᱮᱭᱟ ᱥᱮᱸᱜᱮᱞ ᱨᱮ, ᱱᱚᱣᱟ ᱴᱷᱤᱠᱚᱜᱼᱟ? ᱛᱤᱱᱟᱹᱜ ᱦᱚᱲ ᱯᱮ ᱠᱩᱥᱤᱭᱟᱜᱼᱟ ᱴᱷᱮᱞᱟᱣ ᱜᱚᱡ ᱦᱚᱪᱚᱜ? ᱢᱟᱥᱮ ᱛᱤ ᱛᱩᱞ ᱯᱮ᱾ ᱟᱨ ᱵᱟᱨ ᱯᱮ ᱦᱚᱲ ᱫᱚᱠᱚ ᱢᱮᱱᱟ, "ᱴᱷᱮᱞᱟᱣ ᱜᱚᱡ ᱠᱟᱞᱮ ᱯᱮ᱾" ᱟᱪᱪᱷᱟ, ᱛᱤᱱᱟᱹᱜ ᱦᱚᱲ ᱯᱮ ᱢᱮᱱᱮᱜᱼᱟ ᱱᱚᱣᱟ ᱵᱟᱭ ᱴᱷᱤᱠᱚᱜᱼᱟ? ᱛᱤ ᱛᱩᱞ ᱯᱮ᱾ ᱟᱨ ᱵᱩᱡᱷᱟᱹᱣ ᱯᱮ, ᱤᱧ ᱪᱮᱫᱟᱜ ᱤᱧ ᱞᱟᱹᱭ ᱟᱯᱮ ᱠᱟᱱᱟ᱾ ᱦᱤᱱᱫᱩ ᱥᱚᱢᱟᱡᱽ ᱵᱟᱝᱜᱟᱞᱤ ᱠᱚᱦᱚᱸ ᱱᱚᱝᱠᱟᱭᱮᱫ ᱛᱟᱦᱮᱸᱫ ᱠᱚ᱾ ᱟᱠᱚ ᱛᱟᱞᱟ ᱠᱷᱚᱱ ᱢᱤᱫᱴᱮᱱ ᱦᱚᱲ, ᱨᱟᱡᱟ ᱨᱟᱢ ᱢᱳᱦᱚᱱ ᱨᱟᱭ, ᱩᱱᱤ ᱢᱮᱱ ᱠᱮᱜᱼᱟ, "ᱤᱴᱟ ᱴᱷᱤᱠ ᱦᱚᱪᱪᱷᱮ ᱱᱟᱭ, ᱤᱴᱟ ᱵᱚᱱᱫᱚ ᱠᱚᱨᱟ ᱫᱚᱨᱠᱟᱨ᱾" ᱛᱟᱭᱚᱢ ᱚᱲᱟᱜ ᱠᱷᱚᱡ ᱠᱚ ᱵᱟᱲ ᱠᱮᱫᱮᱭᱟ, ᱥᱚᱢᱟᱡᱽ ᱠᱷᱚᱡ, ᱟᱹᱛᱩ ᱠᱷᱚᱡ᱾ ᱞᱮᱠᱤᱱ ᱤᱝᱨᱮᱡᱽ ᱠᱚ ᱩᱱ ᱡᱚᱦᱚᱜ ᱫᱚ ᱥᱟᱥᱚᱱ ᱠᱚ ᱪᱟᱞᱟᱣᱮᱫ ᱛᱟᱦᱮᱸᱫ᱾ ᱤᱝᱨᱮᱡᱽ ᱮ ᱵᱩᱡᱷᱟᱹᱣ ᱠᱮᱫ ᱠᱚᱣᱟ, ᱤᱝᱨᱮᱡᱽ ᱠᱚ ᱵᱩᱡᱷᱟᱹᱣ ᱠᱮᱜᱼᱟ᱾ ᱛᱟᱭᱚᱢ ᱤᱝᱨᱮᱡᱽ ᱠᱟᱹᱱᱩᱱ ᱠᱚ ᱵᱮᱱᱟᱣ ᱠᱮᱜᱼᱟ 1829 ᱥᱟᱞ ᱨᱮ, ᱡᱮ ᱡᱟᱦᱟᱸᱭ ᱡᱤᱣᱤᱫ ᱛᱮ ᱢᱚᱦᱤᱞᱟᱭ ᱰᱷᱟᱠᱟ ᱜᱚᱡᱮᱭᱟ, ᱩᱱᱤ ᱫᱚ ᱯᱷᱟᱸᱥᱤ ᱨᱮᱵᱚ ᱞᱟᱜᱟᱣᱮᱭᱟ, ᱡᱮᱞ ᱵᱚ ᱵᱷᱮᱡᱟᱭᱮᱭᱟ᱾ ᱤᱱᱟᱹ ᱠᱷᱟᱱ ᱱᱚᱣᱟ ᱪᱟᱵᱟᱭᱮᱱᱟ᱾ ᱛᱚ ᱟᱵᱚᱣᱟᱜ ᱥᱟᱱᱛᱟᱲ ᱥᱚᱢᱟᱡᱽ ᱨᱮᱦᱚᱸ ᱤᱧ ᱫᱚᱧ ᱢᱮᱱᱮᱜᱼᱟ, ᱱᱚᱣᱟ ᱦᱟᱺᱰᱤ ᱯᱟᱹᱨᱣᱟᱹ ᱠᱚᱵᱚ ᱵᱚᱱᱫᱚᱭᱟ, ᱦᱟᱺᱰᱤ ᱯᱟᱹᱨᱣᱟᱹ ᱪᱚᱰᱚᱨ ᱵᱚ ᱵᱚᱱᱫᱚᱭᱟ, ᱵᱮᱨᱮᱞ ᱫᱟᱜ ᱛᱮ ᱡᱮᱛᱮᱭᱟᱜ ᱠᱟᱹᱢᱤ ᱦᱩᱭ ᱫᱟᱲᱮᱭᱟᱜᱼᱟ᱾ ᱟᱫᱚ ᱟᱹᱰᱤ ᱜᱟᱱ ᱠᱚ ᱢᱮᱱᱮᱜᱼᱟ, ᱥᱟᱞᱠᱷᱟᱱ ᱢᱩᱨᱢᱩ ᱢᱟ ᱦᱟᱺᱰᱤ ᱜᱮ ᱵᱚᱱᱫᱚᱭᱮᱫ ᱫᱚᱭ, ᱯᱤᱞᱪᱩ ᱦᱟᱲᱟᱢ ᱯᱤᱞᱪᱩ ᱵᱩᱰᱷᱤ ᱠᱷᱚᱡ ᱦᱟᱺᱰᱤ ᱪᱟᱞᱟᱜ ᱠᱟᱱᱟ, ᱪᱮᱫᱟᱜ ᱮ ᱵᱚᱱᱫᱚᱭᱮᱫᱟ? ᱛᱚ ᱯᱤᱞᱪᱩ ᱦᱟᱲᱟᱢ ᱯᱤᱞᱪᱩ ᱵᱩᱰᱷᱤ ᱫᱚ ᱦᱟᱺᱰᱤ ᱧᱩ ᱚᱪᱚ ᱠᱟᱛᱮ ᱵᱚᱭᱦᱟ ᱵᱩᱦᱤᱱ ᱨᱮ ᱵᱟᱯᱞᱟ ᱠᱤᱱ ᱞᱟᱹᱜᱤᱫ, ᱵᱚᱝᱥᱚ ᱵᱟᱲᱦᱟᱣ ᱞᱟᱹᱜᱤᱫ ᱱᱚᱣᱟ ᱠᱤᱱ ᱮᱦᱚᱵ ᱞᱟᱜᱼᱟ᱾ ᱵᱚᱦᱚᱜ ᱵᱟᱹᱲᱤᱡᱚᱜ ᱢᱟ, ᱫᱤᱥᱟᱹ ᱦᱤᱱᱚᱜ ᱢᱟ, ᱛᱚᱵᱮ ᱛᱚ ᱵᱚᱝᱥᱚ ᱵᱟᱲᱦᱟᱜᱼᱟ᱾ ᱟᱫᱚ ᱱᱤᱛᱟᱜ ᱛᱟᱹᱨᱤᱠᱷ ᱨᱮᱫᱚ ᱱᱩᱱᱟᱹᱜ ᱵᱚᱝᱥᱚ ᱵᱟᱲᱦᱟᱣ ᱮᱱᱟ᱾ ᱦᱟᱺᱰᱤ ᱧᱩ ᱠᱟᱛᱮ, ᱵᱩᱞ ᱠᱟᱛᱮ, ᱫᱤᱥᱟᱹ ᱦᱤᱱ ᱠᱟᱛᱮ ᱚᱠᱚᱭ ᱵᱚᱭᱦᱟ ᱵᱩᱦᱤᱱᱮ ᱵᱟᱯᱞᱟᱜᱼᱟ? ᱡᱟᱦᱟᱸᱭ ᱠᱚ ᱨᱮᱵᱮᱱᱟ? ᱚᱠᱚᱭ ᱦᱚᱸ ᱵᱟᱠᱚ ᱨᱮᱵᱮᱱᱟ᱾ ᱛᱚ ᱱᱚᱣᱟ ᱦᱟᱺᱰᱤ ᱯᱟᱹᱨᱣᱟᱹ ᱛᱮᱫᱚ ᱜᱚᱜᱚᱡᱼᱟ, ᱥᱚᱢᱟᱡᱽ ᱜᱩᱡᱩᱜ ᱠᱟᱱᱟ᱾ ᱞᱮᱠᱤᱱ ᱟᱵᱚ ᱛᱟᱞᱟᱨᱮ ᱛᱤᱱᱟᱹᱜ ᱜᱟᱱ ᱦᱚᱲ ᱫᱚ ᱦᱟᱺᱰᱤ ᱵᱟᱧᱪᱟᱣ ᱨᱮᱭᱟᱜ ᱠᱚ ᱠᱟᱨᱵᱟᱨ ᱠᱟᱱᱟ᱾ ᱤᱧ ᱫᱩᱧ ᱢᱮᱱᱮᱜᱼᱟ, ᱚᱠᱚᱭ ᱠᱚ ᱦᱟᱺᱰᱤ ᱯᱟᱹᱨᱣᱟᱹ ᱵᱟᱝ ᱵᱚᱱᱫᱚ ᱥᱟᱱᱟ ᱯᱮ ᱠᱟᱱᱟ, ᱟᱞᱚᱯᱮ ᱵᱚᱱᱫᱚᱭᱟ᱾ ᱥᱚᱠᱛᱚ ᱧᱩᱭ ᱯᱮ, ᱰᱚᱵᱚᱞ ᱴᱤᱵᱚᱞ ᱧᱩᱭ ᱯᱮ, ᱯᱮ ᱯᱩᱱ ᱫᱷᱟᱣ ᱧᱩᱭ ᱯᱮ, ᱟᱨ ᱞᱟᱜᱮ ᱜᱩᱡᱩᱜ ᱯᱮ᱾ ᱞᱟᱜᱮ ᱯᱮ ᱜᱩᱡᱩᱜ ᱠᱷᱟᱱ ᱜᱤᱫᱽᱨᱟᱹ ᱯᱤᱫᱽᱨᱟᱹ ᱠᱚ ᱵᱟᱧᱪᱟᱜᱼᱟ, ᱟᱨ ᱵᱟᱝᱠᱷᱟᱱ ᱱᱚᱣᱟ ᱦᱟᱺᱰᱤ ᱯᱟᱹᱨᱣᱟᱹ ᱧᱩ ᱛᱮᱫᱚ ᱵᱟᱭ ᱵᱟᱧᱪᱟᱣᱟ᱾ ᱟᱫᱷᱟᱱ ᱠᱚ ᱢᱮᱱᱮᱜᱼᱟ, "ᱜᱚᱢᱠᱮ, ᱮᱠ ᱵᱮᱜᱽ ᱮᱢ ᱵᱚᱱᱫᱚ ᱠᱟᱫ ᱫᱚ, ᱵᱨᱮᱠ ᱮᱢ ᱢᱟᱨᱟᱣᱮᱫ ᱫᱚ, ᱵᱟᱹᱭ ᱵᱟᱹᱭ ᱛᱮᱢ ᱵᱚᱱᱫᱚ ᱞᱮᱠᱷᱟᱱ ᱴᱷᱤᱠ ᱠᱚᱜᱼᱟ᱾" ᱟᱫᱚᱧ ᱢᱮᱱᱮᱜᱼᱟ, ᱵᱟᱹᱭ ᱵᱟᱹᱭ ᱛᱮ ᱫᱮᱭᱟ ᱚᱠᱟ ᱞᱮᱠᱟᱧ ᱵᱚᱱᱫᱚᱭᱟ? ᱟᱢ ᱵᱚᱱᱫᱚ ᱠᱷᱟᱱ ᱵᱚᱱᱫᱚᱭ ᱢᱮ, ᱵᱟᱠᱷᱟᱱ ᱟᱞᱚᱢ ᱵᱚᱱᱫᱚᱭᱟ᱾ ᱟᱫᱚ ᱠᱚ ᱢᱮᱱᱮᱜᱼᱟ, ᱵᱟᱝᱟ, ᱱᱚᱣᱟ ᱵᱮᱥ ᱡᱤᱱᱤᱥ ᱫᱚ ᱵᱟᱝ ᱠᱟᱱ ᱜᱮᱭᱟ, ᱟᱫᱚ ᱯᱟᱹᱨᱠᱟᱹᱣ ᱟᱠᱟᱱᱟ ᱛᱚᱞᱮ, ᱵᱟᱹᱭ ᱵᱟᱹᱭ ᱛᱮᱞᱮ ᱵᱚᱱᱫᱚᱭᱟ᱾ ᱟᱫᱚᱧ ᱢᱮᱱᱮᱜᱼᱟ, ᱟᱯᱮ ᱫᱚ ᱵᱟᱯᱮ ᱵᱚᱱᱫᱚᱭᱟ ᱵᱟᱹᱭ ᱵᱟᱹᱭ ᱛᱮᱫᱚ᱾ ᱢᱟᱱ ᱞᱤᱭᱟ ᱢᱤᱫᱴᱟᱝ ᱦᱚᱲ ᱥᱚᱠᱛᱚ ᱞᱟᱡ ᱦᱟᱹᱥᱩᱭᱮ ᱠᱟᱱᱟ, ᱟᱨ ᱵᱚ ᱢᱮᱛᱟᱭᱟ, ᱟᱢ ᱫᱚ ᱵᱟᱹᱭ ᱵᱟᱹᱭ ᱛᱮᱞᱮ ᱨᱟᱱ ᱢᱮᱭᱟ, ᱠᱩᱥᱤᱜᱼᱟᱭ ᱩᱱᱤ? ᱢᱟᱥᱮ ᱢᱮᱱᱟᱭ, ᱞᱟᱡ ᱠᱚ ᱵᱚᱜᱚᱡ ᱮᱢᱟᱱᱚᱜᱼᱟ ᱛᱤᱧ, ᱵᱮᱥ ᱠᱷᱟᱱ ᱞᱟᱜᱮ ᱵᱮᱥᱤᱧ ᱯᱮ᱾ ᱚᱱᱠᱟᱜᱮ ᱢᱤᱫᱴᱟᱝ ᱚᱲᱟᱜ ᱥᱮᱸᱜᱮᱞ ᱛᱮ ᱡᱩᱞᱩᱜ ᱠᱟᱱᱟ, ᱡᱮᱨᱮᱫ ᱮᱱᱟ, ᱟᱨ ᱩᱱᱤ ᱚᱲᱟᱜ ᱢᱟᱹᱞᱤᱠ ᱵᱚ ᱢᱮᱛᱟᱭᱟ, ᱵᱟᱹᱭ ᱵᱟᱹᱭ ᱛᱮᱞᱮ ᱤᱬᱤᱡᱟ, ᱠᱩᱥᱤᱜᱼᱟᱭ? ᱢᱮᱱᱟᱭ, ᱟᱨᱮ ᱤᱬᱤᱡ ᱠᱷᱟᱱ ᱤᱬᱤᱡᱟᱹᱧ ᱯᱮ, ᱵᱟᱠᱷᱟᱱ ᱫᱚ ᱪᱮᱫ ᱭᱟ ᱵᱟᱹᱭ ᱵᱟᱹᱭ ᱫᱚ᱾ ᱤᱧᱟᱹᱜ ᱢᱮᱱ, ᱱᱚᱣᱟ ᱥᱚᱢᱟᱡᱽ ᱦᱟᱺᱰᱤ ᱯᱟᱹᱨᱣᱟᱹ ᱛᱮ ᱜᱩᱡᱩᱜ ᱠᱟᱱᱟ᱾ ᱟᱨ ᱦᱟᱺᱰᱤ ᱯᱟᱹᱨᱣᱟᱹ ᱛᱮ ᱪᱮᱫ ᱞᱟᱵᱷ ᱧᱟᱢᱚᱜ ᱠᱟᱱᱟ, ᱡᱟᱦᱟᱸᱭ ᱞᱟᱹᱭ ᱯᱮᱥᱮ᱾ ᱞᱟᱵᱷ 1, 2, 3, 4᱾ ᱦᱟᱹᱱᱤ ᱫᱚ 1, 2, 3, 4 ᱦᱩᱭᱩᱜ ᱠᱟᱱ ᱜᱮᱭᱟ, ᱞᱟᱵᱷ ᱫᱚ ᱵᱟᱭ ᱦᱩᱭᱩᱜ ᱠᱟᱱᱟ᱾ ᱛᱚ ᱱᱚᱣᱟ ᱵᱚ ᱵᱚᱱᱫᱚᱭᱟ᱾ ᱚᱱᱠᱟᱜᱮ ᱤᱧᱤᱧ ᱢᱮᱱᱮᱜᱼᱟ, ᱢᱩᱨᱩᱠ ᱵᱩᱞ ᱢᱟᱛᱟᱞ ᱢᱟᱹᱡᱷᱤ ᱠᱚᱣᱟᱜ ᱟᱱᱰᱟᱨ ᱨᱮ ᱪᱮᱫᱟᱜ ᱵᱚ ᱛᱟᱦᱮᱱᱟ? ᱟᱹᱛᱩ ᱟᱹᱛᱩ ᱨᱮ ᱚᱞᱚᱜ ᱯᱟᱲᱦᱟᱜ ᱦᱚᱲ ᱢᱮᱱᱟᱜ ᱠᱚᱣᱟ, ᱟᱯᱮ ᱚᱞᱚᱜ ᱯᱟᱲᱦᱟᱜ ᱦᱚᱲ ᱢᱮᱥᱟ ᱠᱟᱛᱮ ᱟᱹᱛᱩ ᱨᱮ ᱢᱤᱫᱴᱟᱝ ᱱᱟᱣᱟ ᱵᱮᱵᱚᱥᱛᱷᱟ ᱮᱦᱚᱵ ᱯᱮ᱾ ᱟᱹᱫᱤᱵᱟᱹᱥᱤ ᱥᱮᱸᱜᱮᱞ ᱚᱵᱷᱤᱭᱟᱱ ᱟᱯᱮ ᱱᱚᱣᱟ ᱨᱮ ᱜᱚᱲᱚ ᱟᱯᱮᱭᱟ᱾ ᱟᱨ ᱟᱯᱮ ᱦᱚᱸ ᱱᱚᱣᱟ ᱨᱮ ᱜᱚᱲᱚᱜ ᱯᱮ᱾ ᱟᱨ ᱡᱟᱦᱟᱸ ᱛᱤᱱᱟᱹᱜ ᱥᱚᱝᱜᱚᱴᱷᱚᱱ, ᱡᱟᱦᱟᱸ ᱛᱤᱱᱟᱹᱜ ᱯᱟᱨᱴᱤ ᱜᱮ ᱢᱮᱱᱟᱜ, ᱡᱟᱦᱟᱸ ᱛᱤᱱᱟᱹᱜ ᱪᱟᱹᱠᱨᱤ ᱡᱤᱵᱤ ᱚᱞ ᱯᱟᱲᱦᱟᱣ ᱦᱚᱲ ᱢᱮᱱᱟᱜ ᱠᱚ, ᱩᱱᱠᱩ ᱦᱚᱸ ᱠᱩᱞᱤ ᱠᱚᱯᱮ ᱡᱮ ᱟᱯᱮᱭᱟᱜ ᱠᱟᱹᱢᱤ ᱦᱚᱨᱟ ᱨᱮ ᱡᱩᱢᱤᱫ ᱨᱮᱭᱟᱜ ᱠᱟᱛᱷᱟ ᱢᱮᱱᱟᱜᱼᱟ ᱪᱮ ᱵᱟᱝ? ᱦᱟᱥᱟ ᱵᱷᱟᱥᱟ ᱡᱟᱹᱛᱤ ᱫᱷᱚᱨᱚᱢ ᱡᱤᱛᱠᱟᱹᱨ ᱨᱮᱭᱟᱜ ᱠᱟᱛᱷᱟ ᱢᱮᱱᱟᱜᱼᱟ ᱪᱮ ᱵᱟᱝ? ᱦᱟᱺᱰᱤ ᱯᱟᱹᱨᱣᱟᱹ ᱱᱤᱥᱟᱹ ᱵᱚ ᱪᱟᱵᱟᱭᱟ ᱪᱮ ᱵᱟᱝ? ᱚᱱᱫᱷᱚ ᱯᱟᱹᱛᱭᱟᱹᱣ, ᱚᱱᱫᱷᱚ ᱵᱷᱚᱠᱛᱤ, ᱰᱟᱹᱱ ᱧᱟᱢ ᱵᱚ ᱪᱟᱵᱟᱭᱟ ᱪᱮ ᱵᱟᱝ? ᱰᱟᱹᱱ ᱠᱟᱛᱷᱟ ᱢᱤᱫᱴᱟᱝ ᱤᱧ ᱞᱟᱹᱭ ᱟᱯᱮ ᱠᱟᱱᱟ, ᱚᱱᱟ ᱥᱟᱞᱟᱜ ᱛᱮ ᱨᱩᱢᱩᱜ ᱠᱟᱛᱷᱟ ᱢᱮᱱᱟᱜᱼᱟ, ᱤᱱᱟᱹ ᱛᱟᱭᱚᱢ ᱤᱧᱟᱹᱜ ᱠᱟᱛᱷᱟᱧ ᱪᱟᱵᱟᱭᱟ ᱱᱟᱦᱟᱜ᱾ ᱡᱷᱟᱲᱜᱨᱟᱢ ᱡᱤᱞᱟᱹ ᱨᱮ ᱡᱟᱢᱵᱚᱱᱤ ᱛᱷᱟᱱᱟ ᱪᱩᱴᱤᱭᱟᱹ ᱟᱹᱛᱩ ᱢᱟᱜ ᱢᱚᱬᱮ ᱠᱚ ᱯᱟᱨᱟᱵᱽ ᱠᱮᱜᱼᱟ, ᱵᱚᱸᱜᱟ ᱠᱮᱜᱼᱟ ᱡᱟᱦᱮᱨ ᱨᱮ᱾ ᱵᱟᱨ ᱦᱚᱲ ᱠᱤᱱ ᱨᱩᱢ ᱮᱱᱟ᱾ ᱢᱮᱱᱮᱫᱼᱟ ᱠᱤᱱ ᱥᱨᱤᱢᱚᱛᱤ ᱦᱟᱸᱥᱫᱟᱜ ᱫᱚᱭ ᱰᱟᱹᱱ ᱜᱮᱭᱟ᱾ ᱟᱡᱤᱡ ᱜᱤᱫᱽᱨᱟᱹᱭ ᱢᱮᱱ ᱠᱮᱜᱼᱟ, ᱰᱟᱹᱱᱮ ᱵᱟᱝ ᱠᱟᱱᱟ᱾ ᱛᱟᱭᱚᱢ ᱠᱚ ᱢᱮᱱ ᱠᱮᱜᱼᱟ, ᱜᱟᱯᱟ ᱟᱛᱳ ᱨᱮ ᱢᱟᱹᱡᱷᱤ ᱢᱚᱬᱮ ᱦᱚᱲ ᱵᱚ ᱵᱤᱪᱟᱹᱨᱟ, ᱰᱟᱹᱱ ᱠᱟᱱᱟᱭ ᱪᱮ ᱵᱟᱝᱟ᱾ ᱵᱤᱪᱟᱹᱨ ᱠᱮᱜᱼᱟ ᱠᱚ, ᱢᱮᱱᱮᱜᱼᱟ ᱰᱟᱹᱱ ᱠᱟᱱᱟᱭ᱾ ᱮᱱ ᱨᱮᱦᱚᱸ ᱟᱡᱤᱡ ᱠᱚᱲᱟᱭ ᱢᱮᱱᱮᱜᱼᱟ, ᱰᱟᱹᱱᱮ ᱵᱟᱝ ᱠᱟᱱᱟ᱾ ᱛᱟᱭᱚᱢ ᱠᱚ ᱢᱮᱱ ᱠᱮᱜᱼᱟ, ᱫᱮᱞᱟ ᱵᱚᱱ ᱥᱚᱠᱷᱟ ᱴᱷᱮᱱ ᱵᱚ ᱤᱫᱤᱭᱮᱭᱟ, ᱥᱚᱠᱷᱟᱭ ᱞᱟᱹᱭᱟ ᱰᱟᱹᱱ ᱠᱟᱱᱟᱭ ᱪᱮ ᱵᱟᱝᱜᱮ᱾ ᱛᱟᱭᱚᱢ ᱥᱚᱠᱷᱟ ᱦᱚᱸᱭ ᱞᱟᱹᱭ ᱠᱮᱜᱼᱟ, ᱰᱟᱹᱱ ᱠᱟᱱᱟᱭ᱾ ᱤᱱᱟᱹ ᱠᱷᱟᱱ ᱥᱨᱤᱢᱚᱛᱤ ᱦᱟᱸᱥᱫᱟᱜᱤᱡ ᱠᱚᱲᱟᱭ ᱢᱮᱱᱮᱜᱼᱟ, ᱟᱪᱪᱷᱟ, ᱟᱢ ᱥᱚᱠᱷᱟ ᱤᱧ ᱟᱭᱳᱢ ᱰᱟᱹᱱ ᱠᱮᱫᱮᱭᱟ, ᱢᱟᱥᱮ ᱟᱢ ᱞᱟᱹᱭ ᱢᱮ, ᱤᱧᱟᱹᱜ ᱯᱟᱠᱮᱴ ᱨᱮ ᱛᱤᱱᱟᱹᱜ ᱯᱩᱭᱥᱟᱹ ᱢᱮᱱᱟᱜᱼᱟ? ᱱᱳᱴ ᱛᱤᱱᱟᱹᱜ, ᱠᱷᱩᱪᱨᱟᱹ ᱛᱤᱱᱟᱹᱜ? ᱤᱱᱟᱹ ᱠᱷᱟᱱ ᱥᱚᱠᱷᱟᱭ ᱢᱮᱱᱮᱜᱼᱟ, ᱛᱤᱱᱟᱹᱜ ᱯᱩᱭᱥᱟᱹ ᱢᱮᱱᱟᱜᱼᱟ ᱮᱸᱜᱟᱛᱮ, ᱱᱚᱣᱟ ᱞᱟᱹᱭ ᱢᱟ ᱛᱷᱚᱲᱟ ᱟᱸᱴ ᱜᱮᱭᱟ᱾ ᱛᱟᱭᱚᱢ 5 ᱢᱤᱱᱤᱴ ᱵᱟᱫ ᱥᱚᱠᱷᱟᱭ ᱢᱮᱱ ᱠᱮᱜᱼᱟ, ᱱᱚᱣᱟ ᱫᱚ ᱵᱟᱹᱧ ᱞᱟᱹᱭ ᱫᱟᱲᱮᱭᱟᱜᱼᱟ᱾ ᱛᱟᱭᱚᱢ ᱩᱱᱤ ᱥᱨᱤᱢᱚᱛᱤ ᱦᱟᱸᱥᱫᱟᱜᱤᱡ ᱜᱤᱫᱽᱨᱟᱹᱭ ᱢᱮᱱ ᱠᱮᱜᱼᱟ, ᱟᱢ ᱥᱚᱠᱷᱟ ᱫᱚ ᱱᱤᱛ ᱜᱤᱧ ᱠᱩᱴᱟᱹᱢ ᱜᱚᱡ ᱢᱮᱭᱟ᱾ ᱤᱧ ᱟᱭᱳ ᱫᱚ ᱰᱟᱹᱱᱮᱢ ᱞᱟᱹᱭ ᱠᱮᱫᱮᱭᱟ ᱟᱨ ᱤᱧᱟᱹᱜ ᱯᱚᱠᱮᱴ ᱨᱮ ᱛᱤᱱᱟᱹᱜ ᱯᱩᱭᱥᱟᱹ ᱢᱮᱱᱟᱜᱼᱟ ᱚᱱᱟ ᱵᱟᱢ ᱞᱟᱹᱭ ᱫᱟᱲᱮᱭᱟᱜ ᱠᱟᱱᱟ᱾ ᱚᱱᱟ ᱨᱮᱭᱟᱜ ᱢᱟᱱᱮ ᱟᱢᱮᱢ ᱴᱷᱚᱠ ᱜᱮᱭᱟ ᱟᱨ ᱱᱩᱠᱤᱱ ᱨᱩᱢᱩᱜ ᱠᱤᱱ ᱦᱚᱸᱠᱤᱱ ᱴᱷᱚᱠ ᱜᱮᱭᱟ᱾ ᱛᱚ ᱤᱧᱟᱹᱜ ᱟᱯᱮ ᱠᱚᱴᱷᱮᱱ ᱢᱮᱱ ᱨᱮᱭᱟᱜ ᱡᱮ ᱨᱩᱢᱩᱜᱤᱡ ᱡᱩᱫᱤ ᱞᱟᱹᱭ ᱫᱟᱲᱮᱭᱟᱜᱼᱟᱭ, ᱱᱤᱛ ᱦᱚᱧ ᱢᱮᱱᱮᱜᱼᱟ ᱡᱮ ᱤᱧᱟᱹᱜ ᱯᱚᱠᱮᱴ ᱨᱮ ᱛᱤᱱᱟᱹᱜ ᱯᱩᱭᱥᱟᱹ ᱢᱮᱱᱟᱜᱼᱟ, ᱟᱯᱮ ᱧᱟᱢ ᱠᱚᱯᱮ ᱨᱩᱢᱩᱜ ᱠᱚ, ᱡᱩᱫᱤ ᱴᱷᱤᱠ ᱮ ᱞᱟᱹᱭᱟ, ᱤᱧ 1 ᱞᱟᱠᱷ ᱴᱟᱠᱟᱧ ᱮᱢᱟᱭᱟ᱾ ᱟᱨ ᱡᱩᱫᱤ ᱨᱩᱢᱩᱜᱤᱡ ᱵᱟᱭ ᱞᱟᱹᱭ ᱫᱟᱲᱮᱭᱟᱜᱼᱟ, ᱤᱱᱟᱹᱠᱷᱟᱱ ᱟᱡ 1 ᱞᱟᱠᱷ ᱴᱟᱠᱟᱭ ᱮᱢᱚᱜᱼᱟ᱾ ᱴᱷᱤᱠᱚᱜᱼᱟ ᱪᱮ ᱵᱟᱝ? ᱟᱯᱮ ᱯᱮ ᱯᱟᱹᱛᱭᱟᱹᱜ ᱠᱟᱱᱟ ᱪᱮ ᱵᱟᱝᱟ? ᱨᱩᱢᱩᱜ ᱠᱚᱫᱚ ᱴᱷᱚᱠ ᱠᱟᱱᱟ ᱠᱚ, ᱠᱟᱱᱟ ᱪᱮ ᱠᱚ ᱵᱟᱝ ᱜᱮ? ᱵᱟᱠᱷᱟᱱ ᱨᱩᱢᱩᱜ ᱣᱟᱞᱟ ᱠᱚ ᱞᱟᱹᱭ ᱢᱟᱥᱮ, ᱟᱛᱳ ᱨᱤᱱ ᱚᱠᱚᱭ ᱚᱠᱚᱭ ᱱᱚᱠᱨᱤ ᱠᱚ ᱧᱟᱢᱟ, ᱞᱟᱹᱭ ᱫᱟᱲᱮᱭᱟᱜᱼᱟ ᱠᱚ ᱨᱩᱢᱩᱜ ᱣᱟᱞᱟ? ᱪᱮ ᱚᱠᱚᱭ ᱚᱠᱚᱭ ᱯᱷᱟᱥᱴ ᱰᱤᱵᱷᱤᱡᱚᱱ ᱛᱮᱠᱚ ᱯᱟᱥᱚᱜᱼᱟ? ᱱᱩᱠᱩ ᱡᱮᱛᱮ ᱴᱷᱚᱠ, ᱟᱵᱚᱨᱮᱱ ᱦᱚᱲ ᱠᱚ ᱜᱚᱡᱮᱫ ᱠᱚᱣᱟ, ᱵᱤᱵᱷᱨᱟᱱᱛᱤ ᱠᱟᱛᱮ ᱴᱟᱠᱟ ᱯᱩᱭᱥᱟᱹ ᱠᱚ ᱮᱲᱮᱭᱮᱫ ᱠᱚᱣᱟ᱾ ᱛᱚ ᱱᱚᱣᱟ ᱠᱚ ᱟᱵᱚ ᱵᱟᱹᱜᱤ ᱫᱚᱨᱠᱟᱨ᱾ ᱟᱨ ᱢᱩᱪᱟᱹᱫ ᱨᱮ 30 ᱡᱩᱱ ᱫᱤᱞᱞᱤ ᱪᱟᱞᱚ ᱟᱵᱚᱣᱟᱜ ᱫᱷᱚᱨᱚᱢ ᱞᱟᱹᱜᱤᱫ, 30 ᱮᱯᱨᱤᱞ ᱨᱟᱸᱪᱤ ᱪᱟᱞᱚ᱾ ᱛᱤᱱᱟᱹᱜ ᱜᱟᱱ ᱦᱚᱲ ᱠᱚ ᱜᱟᱞᱢᱟᱨᱟᱣ ᱠᱟᱱᱟ ᱥᱟᱹᱨᱤ ᱫᱷᱚᱨᱚᱢ ᱪᱮ ᱥᱟᱨᱱᱟ ᱫᱷᱚᱨᱚᱢ ᱪᱮ ᱟᱹᱫᱤᱵᱟᱹᱥᱤ ᱫᱷᱚᱨᱚᱢ᱾ ᱛᱚ ᱤᱧᱟᱹᱜ ᱢᱮᱱ ᱨᱮᱭᱟᱜ, 2011 ᱥᱟᱞ ᱨᱮ ᱡᱚᱱᱚᱜᱚᱬᱱᱟ ᱦᱩᱭ ᱞᱮᱱᱟ᱾ ᱟᱨ ᱥᱟᱸᱜᱮ ᱟᱹᱫᱤᱵᱟᱹᱥᱤ ᱮᱱᱤ ᱟᱫᱟᱨ ᱠᱚᱞᱟᱢ ᱪᱮ ᱚᱱᱱᱚ ᱚᱱᱱᱚ ᱨᱮ 50 ᱞᱟᱠᱷ ᱠᱷᱚᱱ ᱰᱷᱮᱨ ᱦᱚᱲ ᱥᱟᱨᱱᱟ ᱫᱷᱚᱨᱚᱢ ᱠᱚ ᱚᱞ ᱠᱮᱜᱼᱟ᱾ ᱥᱟᱹᱨᱤ ᱫᱷᱚᱨᱚᱢ ᱫᱚ ᱢᱟᱛᱨᱚ 3 ᱞᱟᱠᱷ ᱜᱟᱱ ᱠᱚ ᱚᱞ ᱠᱮᱜᱼᱟ᱾ ᱛᱚ ᱵᱷᱟᱨᱚᱛ ᱥᱚᱨᱠᱟᱨ ᱫᱚ ᱤᱱᱟᱹ ᱠᱷᱟᱱ 50 ᱞᱟᱠᱷ ᱣᱟᱞᱟᱭ ᱮᱢᱟ ᱠᱚᱣᱟ ᱪᱮ 3 ᱞᱟᱠᱷ ᱣᱟᱞᱟ? ᱱᱚᱰᱮ ᱮᱢᱮᱞᱮ ᱵᱷᱳᱴ ᱦᱩᱭᱩᱜᱼᱟ, ᱡᱟᱦᱟᱸᱭ ᱰᱷᱮᱨ ᱵᱷᱳᱴᱮ ᱧᱟᱢᱟ ᱩᱱᱤᱜᱮ ᱮᱢᱮᱞᱮ ᱵᱮᱱᱟᱜᱼᱟᱭ ᱪᱮ ᱠᱚᱢ ᱵᱷᱳᱴ ᱣᱟᱞᱟ? ᱰᱷᱮᱨ ᱵᱷᱳᱴ ᱣᱟᱞᱟ ᱜᱮ᱾ ᱛᱚ ᱥᱟᱨᱱᱟ ᱫᱷᱚᱨᱚᱢ ᱜᱮ ᱯᱟᱥᱚᱜ ᱨᱮᱭᱟᱜ ᱥᱚᱢᱵᱷᱟᱵᱚᱱᱟ ᱢᱮᱱᱟᱜᱼᱟ᱾ ᱟᱨ ᱤᱧ ᱫᱩᱧ ᱢᱮᱱᱮᱜᱼᱟ, ᱫᱷᱚᱨᱚᱢ ᱢᱟᱱᱮ ᱟᱨᱦᱚᱸ ᱨᱩᱢᱩᱜ ᱵᱩᱞᱩᱜ ᱞᱟᱹᱜᱤᱫ ᱫᱚ ᱵᱟᱝᱟ, ᱡᱩᱢᱤᱫᱚᱜ ᱞᱟᱹᱜᱤᱫ, ᱡᱤᱛᱠᱟᱹᱨᱚᱜ ᱞᱟᱹᱜᱤᱫ᱾ ᱟᱨ ᱟᱵᱚ ᱫᱚ ᱧᱩᱛᱩᱢ ᱨᱮᱭᱟᱜ ᱱᱮᱭᱟᱣ ᱨᱮᱫᱚ ᱵᱟᱹᱱᱩᱜ ᱠᱚᱣᱟ᱾ ᱟᱵᱚᱣᱟᱜ ᱢᱮᱱ, ᱟᱞᱮ ᱫᱚᱞᱮ ᱟᱹᱫᱤᱵᱟᱹᱥᱤ ᱠᱟᱱᱟ, ᱯᱨᱚᱠᱨᱤᱛᱤ ᱯᱩᱡᱚᱠ, ᱦᱤᱱᱫᱩ, ᱢᱩᱥᱚᱞᱢᱟᱱ, ᱠᱷᱨᱤᱥᱴᱟᱱ ᱞᱮ ᱵᱟᱝ ᱠᱟᱱᱟ᱾ ᱡᱳᱨ ᱡᱚᱵᱚᱨᱡᱚᱥᱛᱤ ᱮᱴᱟᱜ ᱫᱷᱚᱨᱚᱢ ᱥᱮᱫ ᱟᱞᱚᱯᱮ ᱤᱫᱤ ᱞᱮᱭᱟ᱾ ᱟᱫᱚ ᱟᱞᱮ ᱞᱮ ᱞᱟᱹᱠᱛᱤᱜ ᱠᱟᱱᱟ ᱟᱞᱮᱭᱟᱜ ᱫᱷᱚᱨᱚᱢ ᱱᱚᱢᱵᱚᱨ, ᱡᱮᱢᱚᱱ ᱟᱞᱮᱨᱮᱱ ᱜᱤᱫᱽᱨᱟᱹ ᱯᱤᱫᱽᱨᱟᱹ ᱜᱟᱯᱟ ᱟᱞᱚ ᱠᱚ ᱟᱫᱚᱜ ᱢᱟ᱾ ᱱᱚᱣᱟ ᱞᱟᱹᱜᱤᱫ ᱤᱧᱟᱹᱜ ᱟᱹᱭᱩᱨ ᱛᱮ, ᱟᱯᱮᱭᱟᱜ ᱜᱚᱲᱚ ᱛᱮ ᱟᱹᱰᱤ ᱢᱟᱨᱟᱝ ᱞᱟᱲᱟᱣᱱᱟ ᱵᱚ ᱮᱦᱚᱵ ᱟᱠᱟᱫᱼᱟ ᱥᱟᱨᱱᱟ ᱫᱷᱚᱨᱚᱢ ᱠᱳᱰ ᱨᱮᱭᱟᱜ᱾ ᱟᱫᱚ ᱫᱤᱞᱞᱤ ᱥᱮᱱᱚᱜ ᱦᱩᱭᱩᱜᱼᱟ᱾ ᱚᱱᱠᱟᱜᱮ ᱥᱟᱱᱛᱟᱞᱤ ᱯᱟᱹᱨᱥᱤ ᱟᱨ ᱚᱞᱪᱤᱠᱤ ᱡᱷᱟᱲᱠᱷᱚᱸᱰ ᱨᱮᱵᱚ ᱵᱤᱫ ᱠᱮᱴᱮᱡᱟ, ᱚᱱᱟ ᱞᱟᱹᱜᱤᱫ 30 ᱮᱯᱨᱤᱞ ᱨᱟᱸᱪᱤ ᱪᱚᱞᱚ᱾ ᱟᱨ ᱢᱤᱫ ᱵᱟᱨᱭᱟ ᱦᱩᱰᱤᱧ ᱠᱟᱛᱷᱟ, ᱟᱹᱰᱤᱜᱟᱱ ᱦᱚᱲ ᱠᱚ ᱜᱟᱞᱢᱟᱨᱟᱣ ᱠᱟᱱᱟ, ᱱᱮᱛᱟᱨ ᱤᱧ ᱠᱚ ᱞᱟᱹᱭᱟᱹᱧ ᱠᱟᱱᱟ ᱡᱮ ᱥᱟᱞᱠᱷᱟᱱ ᱢᱩᱨᱢᱩ ᱴᱷᱤᱠ ᱟᱹᱭᱩᱨᱤᱭᱟᱹ ᱠᱟᱱᱟᱭ, ᱟᱹᱰᱤᱜᱟᱱ ᱡᱤᱱᱤᱥᱮ ᱡᱤᱛᱠᱟᱹᱨ ᱟᱠᱟᱫ ᱵᱚᱣᱟ, ᱱᱤᱛ ᱦᱚᱸ ᱱᱚᱣᱟ ᱞᱟᱲᱟᱣᱱᱟ ᱨᱮ ᱱᱩᱭ ᱜᱮ ᱢᱮᱱᱟᱭᱟ, ᱟᱨ ᱱᱩᱭ ᱜᱮ ᱱᱤᱛ ᱫᱚ ᱡᱤᱣᱤᱫ ᱵᱚᱸᱜᱟ ᱦᱚᱸᱠᱚ ᱢᱮᱛᱟᱭ ᱠᱟᱱᱟ, ᱠᱟᱨᱚᱱ ᱱᱩᱭ ᱜᱮ ᱟᱵᱚᱭ ᱡᱤᱣᱤᱫ ᱨᱩᱣᱟᱹᱲ ᱵᱚ ᱠᱟᱱᱟ, ᱡᱩᱢᱤᱫ ᱵᱚ ᱠᱟᱱᱟᱭ, ᱦᱟᱥᱟ ᱵᱷᱟᱥᱟ ᱡᱤᱛᱠᱟᱹᱨ ᱨᱮᱭᱟᱜ ᱠᱟᱛᱷᱟᱭ ᱨᱚᱲᱮᱫᱼᱟ, ᱮᱴᱟᱜ ᱠᱚᱫᱚ ᱵᱟᱠᱚ ᱨᱚᱲᱮᱫᱼᱟ᱾ ᱟᱫᱚ ᱟᱵᱚᱨᱮᱱ ᱜᱮ ᱛᱤᱱᱟᱹᱜ ᱜᱟᱱ ᱦᱚᱲ ᱡᱟᱦᱟᱸᱭ ᱟᱥᱮᱠᱟ, ᱢᱟᱹᱡᱷᱤ ᱢᱟᱦᱟᱞ, ᱥᱟᱹᱨᱤ ᱫᱷᱚᱨᱚᱢ ᱚᱠᱟ ᱠᱚᱨᱮ ᱢᱮᱱᱟᱜ ᱠᱚᱣᱟ, ᱱᱮᱛᱟᱨ ᱢᱟ ᱥᱟᱹᱨᱤ ᱫᱷᱚᱨᱚᱢ ᱨᱮᱱ ᱟᱹᱭᱩᱨᱤᱭᱟᱹ ᱦᱚᱸ ᱥᱟᱨᱱᱟ ᱫᱷᱚᱨᱚᱢ ᱠᱚ ᱢᱮᱱᱮᱜᱼᱟ᱾ ᱡᱮᱭᱥᱮ ᱢᱤᱫᱴᱟᱝ ᱥᱩᱵᱳᱫᱷ ᱦᱟᱸᱥᱫᱟᱜ ᱢᱮᱱᱟᱭᱟ, ᱱᱤᱛᱭᱟᱱᱚᱱᱫ ᱦᱮᱢᱵᱨᱚᱢ ᱢᱮᱱᱟᱭᱟ, ᱱᱩᱠᱩ ᱠᱚᱜᱮ ᱥᱟᱹᱨᱤ ᱫᱷᱚᱨᱚᱢ, ᱥᱟᱹᱨᱤ ᱫᱷᱚᱨᱚᱢᱮᱫ ᱛᱟᱦᱮᱸ ᱠᱚ᱾ ᱱᱤᱛ ᱫᱚᱠᱚ ᱢᱮᱱᱮᱜᱼᱟ ᱥᱟᱨᱱᱟ ᱫᱷᱚᱨᱚᱢ ᱜᱮ ᱡᱤᱛᱠᱟᱹᱨᱚᱜᱼᱟᱭ, ᱥᱟᱸᱜᱮ ᱦᱚᱲ ᱱᱚᱣᱟ ᱠᱚ ᱢᱮᱱᱮᱜᱼᱟ᱾ ᱟᱫᱚ ᱱᱚᱝᱠᱟᱱ ᱠᱚ ᱟᱹᱰᱤ ᱜᱟᱱ ᱦᱚᱲ ᱪᱮᱫ ᱠᱚ ᱢᱮᱱᱮᱜᱼᱟ, ᱟᱞᱮ ᱢᱟ ᱟᱹᱰᱤ ᱫᱤᱱ ᱥᱟᱹᱨᱤ ᱫᱷᱚᱨᱚᱢ ᱞᱮ ᱨᱚᱲ ᱠᱮᱜᱼᱟ, ᱟᱹᱰᱤ ᱫᱤᱱ ᱟᱥᱮᱠᱟ ᱨᱮᱞᱮ ᱛᱟᱦᱮᱸᱭᱮᱱᱟ, ᱟᱹᱰᱤ ᱫᱤᱱ ᱢᱟᱹᱡᱷᱤ ᱯᱟᱨᱜᱟᱱᱟ ᱢᱟᱦᱟᱞ ᱨᱮᱞᱮ ᱛᱟᱦᱮᱸᱭᱮᱱᱟ᱾ ᱛᱚ ᱟᱹᱫᱤᱵᱟᱹᱥᱤ ᱥᱮᱸᱜᱮᱞ ᱚᱵᱷᱤᱭᱟᱱ ᱥᱟᱞᱠᱷᱟᱱ ᱢᱩᱨᱢᱩ ᱫᱚ ᱱᱤᱛ ᱴᱷᱤᱠ ᱠᱟᱛᱷᱟᱭ ᱨᱚᱲᱮᱫᱼᱟ᱾ ᱟᱞᱮ ᱦᱚᱸ ᱵᱚᱞᱚᱱ ᱥᱟᱱᱟ ᱞᱮ ᱠᱟᱱᱟ, ᱥᱮᱞᱮᱫᱚᱜ ᱥᱟᱱᱟ ᱞᱮ ᱠᱟᱱᱟ, ᱟᱫᱚ ᱞᱟᱡᱟᱣ ᱫᱷᱟᱨᱟ ᱞᱮ ᱵᱩᱡᱷᱟᱹᱣᱮᱫᱼᱟ, ᱞᱟᱡᱟᱜ ᱠᱟᱱᱟᱞᱮ ᱠᱚ ᱢᱮᱱᱮᱫᱼᱟ᱾ ᱟᱫᱚ ᱤᱧᱟᱹᱜ ᱢᱮᱱ, ᱱᱚᱣᱟ ᱵᱟᱝᱜᱟᱞ ᱨᱮ 34 ᱥᱟᱞ ᱵᱟᱢᱯᱚᱱᱛᱷᱤ ᱥᱚᱨᱠᱟᱨ, ᱞᱟᱞ ᱡᱷᱟᱱᱰᱟ ᱥᱚᱨᱠᱟᱨ ᱛᱟᱦᱮᱸ ᱠᱟᱱᱟ᱾ ᱛᱚ ᱩᱱᱠᱩ ᱵᱟᱢᱯᱚᱱᱛᱷᱤ ᱥᱟᱯᱚᱨᱴᱚᱨ ᱠᱚᱜᱮ, ᱥᱚᱢᱚᱨᱛᱷᱚᱠ ᱜᱮ ᱱᱤᱛ ᱴᱤᱮᱢᱥᱤ ᱟᱨ ᱵᱤᱡᱮᱯᱤ ᱮᱱᱟ ᱠᱚ᱾ ᱫᱤᱠᱩ ᱢᱟ ᱵᱟᱠᱚ ᱞᱟᱡᱟᱜ ᱠᱟᱱᱟ᱾ ᱵᱟᱠᱷᱟᱱ ᱩᱱᱠᱩ ᱦᱚᱸᱠᱚ ᱢᱮᱱᱟ, "আমরা অতদিন লাল ঝান্ডা সঙ্গে থাকলাম, এখন লাজাও আসছে আমাদেরকে টিএমসি হতে কিংবা বিজেপি হতে।" ᱟᱫᱚ ᱟᱞᱚᱯᱮ ᱞᱟᱡᱟᱜᱼᱟ ᱛᱟᱵᱚ, ᱤᱧ ᱦᱚᱸ ᱥᱟᱱᱛᱟᱲ, ᱟᱯᱮ ᱦᱚᱸ ᱥᱟᱱᱛᱟᱲ, ᱟᱹᱫᱤᱵᱟᱹᱥᱤ, ᱡᱮᱛᱮ ᱵᱷᱩᱜᱟᱹᱜ ᱰᱷᱚᱸᱜᱟ ᱨᱮᱵᱚ ᱫᱮᱡ ᱟᱠᱟᱱᱟ᱾ ᱟᱫᱚ ᱰᱷᱚᱸᱜᱟ ᱰᱩᱵᱩᱡ ᱟᱠᱟᱱ ᱠᱷᱟᱱ ᱟᱯᱮ ᱞᱟᱡᱟᱜ ᱠᱚ ᱯᱮ ᱜᱩᱡᱩᱜᱼᱟ, ᱟᱞᱮ ᱵᱟᱝ ᱞᱟᱡᱟᱜ ᱠᱚᱦᱚᱸ ᱞᱮ ᱜᱩᱡᱩᱜᱼᱟ᱾ ᱟᱫᱚ ᱫᱮᱞᱟ ᱵᱚᱱ ᱡᱮᱛᱮ ᱵᱚ ᱜᱟᱛᱮᱜᱼᱟ, ᱱᱚᱣᱟ ᱜᱮ ᱤᱧᱟᱹᱜ ᱢᱮᱱ ᱨᱮᱭᱟᱜ᱾ ᱢᱟ ᱤᱱᱟᱹᱠᱷᱟᱱ ᱤᱧᱟᱹᱜ ᱠᱟᱛᱷᱟ ᱯᱮ ᱠᱩᱥᱤᱭᱟᱫᱟ ᱪᱮ ᱵᱟᱝᱜᱮ? ᱜᱚᱲᱚᱜᱼᱟ ᱛᱚ ᱯᱮ? ᱜᱚᱲᱚᱜ ᱯᱮ, ᱟᱯᱮ ᱞᱟᱹᱜᱤᱫ ᱜᱮ ᱱᱚᱣᱟ ᱜᱟᱞᱢᱟᱨᱟᱣ ᱛᱮᱦᱮᱧ ᱞᱮ ᱟᱹᱜᱩ ᱟᱠᱟᱫᱼᱟ᱾ ᱟᱨ ᱤᱧ ᱨᱤᱱ ᱥᱟᱸᱜᱮ ᱱᱮᱛᱟ ᱫᱚ ᱮᱢᱮᱞᱮ ᱮᱢᱯᱤ ᱫᱚᱠᱚ ᱵᱟᱝ ᱠᱟᱱᱟ᱾ ᱥᱟᱸᱜᱮ ᱨᱮᱸᱜᱮᱡ ᱚᱨᱮᱡ ᱠᱚ ᱠᱟᱱᱟ ᱠᱚ, ᱤᱢᱟᱱᱫᱟᱨ ᱥᱟᱪᱪᱟ ᱦᱚᱲ ᱠᱟᱱᱟ ᱠᱚ᱾ ᱠᱟᱨᱚᱱ ᱤᱧᱟᱹᱜ ᱥᱚᱝᱜᱚᱴᱷᱚᱱ ᱨᱮᱫᱚ ᱴᱟᱠᱟ ᱯᱩᱭᱥᱟᱹ ᱵᱟᱭ ᱧᱟᱢᱚᱜᱼᱟ, ᱴᱷᱤᱠᱟᱹᱫᱟᱨᱤ, ᱠᱚᱢᱤᱥᱚᱱ, ᱫᱚᱠᱟᱱᱫᱟᱨᱤ ᱵᱟᱭ ᱧᱟᱢᱚᱜᱼᱟ᱾ ᱱᱚᱰᱮ ᱫᱚ ᱟᱢᱟᱜ ᱠᱷᱚᱨᱪᱟ ᱠᱟᱛᱮ ᱜᱮ ᱱᱚᱣᱟ ᱨᱮ ᱜᱚᱲᱚᱜ ᱦᱩᱭᱩᱜ ᱠᱟᱱᱟ᱾ ᱟᱫᱚ ᱟᱯᱮ ᱯᱮ ᱜᱚᱲᱚ ᱞᱮᱱᱠᱷᱟᱱ ᱟᱵᱚ ᱵᱚ ᱡᱤᱛᱠᱟᱹᱨᱚᱜᱼᱟ᱾ ᱠᱟᱨᱚᱱ ᱚᱠᱚᱭ ᱜᱩᱡᱩᱜ ᱥᱟᱱᱟᱭᱟ? ᱚᱠᱚᱭ ᱦᱚᱸ ᱵᱟᱝᱜᱮ᱾ ᱡᱮᱛᱮ ᱵᱟᱧᱪᱟᱜ ᱥᱟᱱᱟᱭᱮᱫ ᱠᱚᱣᱟ, ᱞᱮᱠᱤᱱ ᱵᱟᱧᱪᱟᱜ ᱨᱮᱭᱟᱜ, ᱥᱚᱢᱟᱡᱽ ᱨᱮᱭᱟᱜ ᱠᱚᱨᱳᱱᱟ ᱨᱮᱭᱟᱜ ᱨᱟᱱ ᱫᱚ ᱠᱟᱱᱟ ᱡᱩᱢᱤᱫᱚᱜ᱾ ᱟᱨ ᱡᱩᱢᱤᱫ ᱞᱮᱱ ᱮᱱᱟᱝ ᱵᱚ ᱦᱟᱥᱟ ᱵᱷᱟᱥᱟ ᱡᱟᱹᱛᱤ ᱫᱷᱚᱨᱚᱢ ᱵᱚ ᱵᱟᱧᱪᱟᱣᱟ᱾ ᱟᱨ ᱡᱩᱢᱤᱫᱚᱜ ᱞᱟᱹᱜᱤᱫ ᱫᱚ ᱵᱟᱹᱲᱤᱡᱟᱜ ᱫᱚ ᱵᱟᱹᱜᱤ ᱛᱮᱜᱮ ᱦᱩᱭᱩᱜᱼᱟ᱾ ᱱᱚᱣᱟ ᱦᱟᱺᱰᱤ ᱯᱟᱹᱨᱣᱟᱹ, ᱨᱩᱢᱩ ᱵᱩᱞᱩᱜ, ᱰᱟᱸᱰᱚᱢ ᱵᱟᱴ, ᱰᱟᱹᱱ ᱯᱟᱱᱛᱮ, ᱦᱤᱥᱟᱹ ᱥᱩᱭᱟᱹ, ᱱᱚᱣᱟ ᱠᱚ ᱪᱟᱵᱟ ᱦᱩᱭᱩᱜᱼᱟ᱾ ᱛᱚ ᱢᱟ ᱤᱱᱟᱹ ᱠᱷᱟᱱ ᱤᱧ ᱥᱮᱫ ᱠᱷᱚᱡ ᱟᱯᱮ ᱠᱚᱴᱷᱮᱱ ᱵᱟᱨᱭᱟ ᱟᱨᱫᱟᱥ᱾ ᱢᱤᱫᱴᱟᱝ ᱫᱚ ᱱᱚᱜᱼᱚᱭ ᱥᱮᱸᱜᱮᱞ ᱚᱵᱷᱤᱭᱟᱱ ᱨᱤᱱᱤᱡ ᱤᱧᱡᱤᱱ ᱫᱚ ᱤᱧ ᱠᱟᱹᱱᱟᱹᱧ, ᱟᱹᱛᱩ ᱨᱤᱱᱤᱡ ᱤᱧᱡᱤᱱ ᱫᱚ ᱢᱟᱹᱡᱷᱤ ᱦᱟᱲᱟᱢ, ᱵᱷᱟᱨᱚᱛ ᱡᱟᱠᱟᱛ ᱟᱨ ᱫᱷᱟᱹᱨᱛᱤ ᱡᱟᱠᱟᱛ ᱟᱹᱫᱤᱵᱟᱹᱥᱤ ᱠᱚᱭᱤᱡ ᱤᱧᱡᱤᱱ ᱫᱚ ᱥᱟᱞᱠᱷᱟᱱ ᱢᱩᱨᱢᱩ᱾ ᱟᱫᱚ ᱤᱧ ᱫᱚ ᱯᱟᱹᱣᱨᱟᱹ ᱧᱩ ᱠᱟᱛᱮ ᱫᱚ ᱜᱟᱹᱰᱤ ᱫᱚ ᱵᱟᱹᱧ ᱞᱟᱲᱟᱣᱮᱫᱼᱟ᱾ ᱟᱯᱮ ᱯᱮ ᱜᱚᱲᱚᱣᱟᱹᱧ ᱠᱷᱟᱱ ᱤᱧᱟᱹᱜ ᱜᱟᱹᱰᱤ ᱫᱟᱹᱲᱟᱭ, ᱤᱧᱟᱹᱜ ᱜᱟᱹᱰᱤ ᱫᱚ ᱯᱮᱴᱨᱳᱞ ᱰᱤᱡᱮᱞ ᱛᱮ ᱫᱟᱹᱲᱟᱭ᱾ ᱛᱚ ᱚᱱᱟ ᱞᱟᱹᱜᱤᱫ ᱟᱯᱮᱭᱟᱜ ᱜᱚᱲᱚ ᱞᱟᱹᱠᱛᱤᱜᱼᱟ᱾ ᱛᱚ ᱱᱚᱣᱟ ᱢᱤᱴᱤᱝ ᱯᱚᱨᱮ ᱡᱟᱦᱟᱸᱭ ᱠᱚ ᱠᱩᱥᱤ ᱢᱚᱱᱮᱛᱮ ᱤᱧᱟᱹᱜ ᱛᱤ ᱨᱮᱜᱮ ᱡᱟᱦᱟᱱᱟᱜ ᱜᱚᱲᱚ ᱮᱢᱚᱜ ᱥᱟᱱᱟ ᱯᱮᱭᱟ, ᱦᱮᱡ ᱠᱟᱛᱮ ᱯᱮ ᱜᱚᱲᱚ ᱫᱟᱲᱮᱭᱟᱜᱼᱟ᱾ ᱟᱨ ᱡᱟᱦᱟᱸᱭ ᱠᱚ ᱜᱟᱢᱪᱷᱟ ᱠᱚ ᱟᱹᱪᱩᱨᱟ ᱱᱟᱦᱟᱜ, ᱟᱹᱪᱩᱨ ᱞᱟᱹᱜᱤᱫ ᱯᱮ ᱥᱟᱯᱲᱟᱣ ᱟᱠᱟᱱᱟ ᱛᱚ? ᱵᱟᱝ ᱜᱮ, ᱵᱟᱠᱚ ᱥᱟᱯᱲᱟᱣ ᱟᱠᱟᱱᱟ᱾ ᱤᱱᱟᱹᱠᱷᱟᱱ ᱜᱟᱢᱪᱷᱟ ᱠᱚ ᱟᱹᱪᱩᱨ ᱠᱷᱟᱱ ᱚᱱᱟ ᱨᱮᱦᱚᱸ ᱯᱮ ᱮᱢ ᱜᱚᱲᱚ ᱫᱟᱲᱮᱭᱟᱜᱼᱟ᱾ ᱟᱨ ᱱᱤᱛ ᱫᱚ ᱢᱩᱪᱟᱹᱫ ᱨᱮ ᱛᱷᱚᱲᱟ ᱡᱩᱢᱤᱫ ᱵᱟᱠᱷᱮᱬ ᱵᱚ ᱵᱟᱠᱷᱮᱬᱟ, ᱠᱮᱵᱚᱞ 5 ᱢᱤᱱᱤᱴ ᱞᱟᱜᱟᱜᱼᱟ᱾ ᱟᱯᱮ ᱡᱮᱛᱮ ᱦᱚᱲ ᱛᱟᱵᱚ ᱵᱮᱨᱮᱫ ᱯᱮ᱾ ᱵᱚᱸᱜᱟ ᱵᱩᱨᱩ ᱠᱚ ᱡᱳᱲ ᱛᱤ ᱠᱟᱛᱮ ᱵᱚ ᱱᱮᱦᱚᱨ ᱡᱚᱦᱟᱨ ᱜᱚᱰ ᱟᱠᱚᱣᱟ, ᱩᱱᱠᱩ ᱵᱚ ᱟᱨᱫᱟᱥ ᱠᱚᱣᱟ ᱡᱮ, ᱢᱟ ᱵᱚᱸᱜᱟ ᱵᱩᱨᱩ ᱠᱚ, ᱟᱯᱮ ᱟᱞᱮ ᱜᱚᱲᱚ ᱟᱞᱮ ᱯᱮ᱾